ᱥᱟᱱᱟᱢ ᱠᱚ ᱡᱚᱦᱟᱨ᱾ ᱛᱮᱦᱮᱧ ᱵᱚᱱ ᱟᱸᱡᱚᱢᱟ ᱵᱟᱞᱮᱥᱚᱨ ᱡᱤᱞᱟ ᱨᱮᱱᱟᱜ ᱱᱤᱲᱚᱜᱤᱨᱤ ᱵᱞᱚᱠ ᱯᱤᱴᱷᱟᱣᱛᱟ ᱜᱨᱟᱢ ᱯᱚᱧᱪᱟᱭᱮᱛ ᱨᱤᱱ ᱨᱮᱸᱜᱮᱡ ᱱᱟᱪᱟᱨ ᱦᱚᱲ ᱚᱠᱟ ᱞᱮᱠᱟ ᱤᱱᱫᱤᱨᱟ ᱟᱵᱟᱥ ᱴᱟᱠᱟ ᱠᱚ ᱴᱷᱚᱠᱮ ᱟᱠᱟᱱᱟ, ᱚᱱᱟ ᱵᱟᱵᱚᱫ ᱛᱮ᱾ ᱟᱹᱞᱤᱧ ᱫᱚ ᱥᱩᱱᱟᱨᱟᱢ ᱥᱚᱨᱮᱱ᱾ ᱟᱪᱪᱷᱟ, ᱚᱠᱟ ᱠᱷᱚᱱ ᱯᱮ ᱦᱮᱡ ᱟᱠᱟᱱᱟ? ᱯᱤᱴᱷᱟᱣᱛᱟ ᱯᱚᱧᱪᱟᱭᱮᱛ ᱟᱨ ᱴᱚᱞᱟ ᱦᱩᱭᱩᱜ ᱠᱟᱱᱟ ᱡᱟᱢᱵᱚᱱᱤ᱾ ᱟᱪᱪᱷᱟ, ᱪᱮᱫ ᱞᱟᱹᱜᱤᱫ ᱛᱮᱯᱮ ᱦᱮᱡ ᱞᱮᱱᱟ ᱱᱤᱲᱚᱜᱤᱨᱤ ᱱᱚᱣᱟ BDO office ᱛᱮ? BDO office ᱞᱮ ᱦᱮᱡ ᱞᱮᱱᱟ ᱫᱚ ᱡᱮ ᱚᱲᱟᱜ ᱠᱚ ᱱᱚᱝᱠᱟ ᱞᱮ ᱧᱟᱢᱮᱜᱼᱟ, ᱛᱚ ᱡᱩᱫᱤ ᱱᱤᱡᱮ ᱵᱟᱞᱮ ᱫᱟᱲᱮᱭᱟᱜ ᱠᱟᱱ ᱠᱷᱟᱱ ᱠᱚᱱᱴᱨᱟᱠᱴᱚᱨ ᱞᱮ ᱮᱢᱟᱣ ᱠᱟᱱᱟ᱾ ᱠᱚᱱᱴᱨᱟᱠᱴᱚᱨ ᱠᱚ ᱪᱤᱠᱟᱹᱭᱮᱜᱼᱟ ᱡᱮ ᱚᱫᱷᱟ ᱥᱚᱫᱷᱟ ᱠᱚ ᱛᱮᱭᱟᱨᱮᱜᱼᱟ, ᱯᱷᱩᱞ ᱯᱩᱨᱟᱹ ᱠᱚᱢᱯᱞᱤᱴ ᱵᱤᱞ ᱯᱚᱨᱮ ᱦᱚᱸ ᱠᱚᱢᱯᱞᱤᱴ ᱯᱩᱭᱥᱟᱹ ᱞᱮ ᱮᱢ ᱪᱟᱵᱟ ᱟᱠᱚ ᱠᱟᱱᱟ, ᱠᱚᱢᱯᱞᱤᱴ ᱵᱤᱞ ᱯᱩᱭᱥᱟᱹ, ᱮᱱᱛᱮ ᱨᱮᱦᱚᱸ ᱚᱫᱷᱟ ᱥᱚᱫᱷᱟ ᱠᱚ ᱛᱮᱭᱟᱨ ᱟᱞᱮ ᱠᱟᱱᱟ᱾ ᱟᱫᱚ ᱠᱚ ᱢᱮᱱᱟ, "ᱦᱚᱸ, ᱛᱮᱭᱟᱨ ᱟᱯᱮᱭᱟᱞᱮ, ᱛᱮᱭᱟᱨ ᱟᱯᱮᱭᱟᱞᱮ", ᱚᱱᱠᱟ ᱚᱱᱠᱟᱛᱮ ᱢᱤᱫ ᱵᱟᱨ ᱥᱮᱨᱢᱟ ᱜᱚᱲᱟᱜ ᱠᱟᱱ ᱨᱮᱦᱚᱸ ᱱᱤᱛ ᱫᱷᱟᱹᱵᱤᱡ ᱨᱮᱦᱚᱸ ᱵᱟᱠᱚ ᱯᱩᱨᱟᱹᱣ ᱟᱞᱮ ᱠᱟᱱᱟ᱾ ᱢᱟᱱᱮ ᱚᱱᱟ ᱚᱲᱟᱜ ᱫᱚ ᱵᱟᱠᱚ ᱠᱚᱢᱯᱞᱤᱴ ᱟᱠᱟᱫᱼᱟ? ᱵᱟᱠᱚ ᱠᱚᱢᱯᱞᱤᱴ ᱟᱠᱟᱫᱼᱟ᱾ ᱮᱱᱠᱷᱟᱱ ᱵᱤᱞ ᱫᱚ ᱡᱷᱚᱛᱚ ᱠᱚ ᱧᱟᱢ ᱪᱟᱵᱟ ᱟᱠᱟᱫᱼᱟ, ᱤᱫᱤ ᱪᱟᱵᱟ ᱟᱠᱟᱫᱼᱟ ᱥᱮ ᱵᱟᱝ? ᱵᱤᱞ ᱫᱚ ᱡᱷᱚᱛᱚ ᱠᱚ ᱤᱫᱤ ᱪᱟᱵᱟ ᱟᱠᱟᱫᱼᱟ᱾ ᱚᱱᱟ ᱵᱟᱫ ᱟᱨᱦᱚᱸ ᱞᱮ ᱦᱟᱛ ᱠᱷᱚᱱ ᱞᱮ ᱮᱢ ᱟᱠᱟᱫᱼᱟ, ᱚᱠᱚᱭ ᱫᱚ 30,000, ᱚᱠᱚᱭ 40,000, ᱚᱱᱠᱟ ᱞᱮ ᱮᱢ ᱟᱠᱟᱫᱼᱟ᱾ ᱟᱪᱪᱷᱟ, ᱱᱚᱣᱟ ᱫᱚ ᱚᱠᱟ ᱦᱤᱥᱟᱹᱵ ᱯᱮ ᱮᱢ ᱟᱠᱟᱫᱼᱟ? ᱪᱮᱫᱟᱜ ᱮᱠᱥᱴᱨᱟ ᱯᱩᱭᱥᱟᱹ ᱫᱚᱯᱮ ᱮᱢᱚᱜ ᱠᱟᱱᱟ? ᱮᱠᱥᱴᱨᱟ ᱯᱩᱭᱥᱟᱹ ᱞᱮ ᱮᱢ ᱟᱠᱟᱫ ᱫᱚ ᱛᱮ ᱚᱲᱟᱜ ᱴᱟ ᱵᱮᱥ ᱧᱚᱜ ᱵᱮᱱᱟᱣ ᱟᱞᱮᱭᱟ, ᱤᱱᱟᱹᱠᱷᱟᱱ ᱫᱚ ᱥᱴᱨᱚᱝ ᱧᱚᱜ ᱛᱟᱦᱮᱱᱟ ᱟᱞᱮᱭᱟᱜ ᱚᱲᱟᱜ ᱜᱮ, ᱚᱱᱟ ᱠᱷᱟᱹᱛᱤᱨ ᱞᱮ ᱟᱪᱪᱷᱟ, ᱵᱮᱥ ᱧᱚᱜ ᱱᱟᱦᱟᱜ, ᱵᱮᱥ ᱧᱚᱜ ᱫᱷᱟᱨᱟ ᱚᱲᱟᱜ ᱢᱟ ᱤᱱᱟᱹ ᱴᱟᱠᱟ ᱛᱮ ᱵᱷᱟᱹᱜᱤ ᱥᱟᱺᱦᱤᱡ ᱵᱟᱝ ᱦᱩᱭᱩᱜ ᱠᱟᱱᱟ᱾ ᱵᱟᱝ᱾ ᱚᱱᱟᱛᱮ ᱪᱚᱨᱚᱠ ᱧᱚᱜ ᱟᱨ ᱥᱴᱨᱚᱝ ᱧᱚᱜ ᱵᱮᱱᱟᱣ ᱠᱷᱟᱹᱛᱤᱨ ᱮᱠᱥᱴᱨᱟ ᱯᱩᱭᱥᱟᱹ ᱯᱮ ᱮᱢ ᱟᱠᱟᱫᱼᱟ᱾ ᱮᱠᱥᱴᱨᱟ ᱯᱩᱭᱥᱟᱹ ᱞᱮ ᱮᱢ ᱟᱠᱟᱫᱼᱟ᱾ ᱮᱱ ᱨᱮᱦᱚᱸ ᱥᱤᱞᱯᱤᱧ ᱟᱨ ᱡᱷᱚᱨᱠᱟ ᱟᱨ ᱞᱟᱛᱟᱨ ᱠᱟᱹᱢᱤ ᱠᱚᱫᱚ ᱵᱟᱝ ᱦᱩᱭ ᱫᱟᱲᱮᱭᱟᱜ ᱠᱟᱱᱟ, ᱵᱟᱭ ᱠᱟᱹᱢᱤ ᱟᱠᱟᱫ ᱜᱮᱭᱟ᱾ ᱡᱟᱦᱟᱸ ᱱᱚᱰᱮ ᱠᱚᱱᱴᱨᱟᱠᱴᱚᱨ ᱵᱟᱠᱚ ᱠᱟᱹᱢᱤᱭᱟ, ᱚᱱᱟ ᱠᱷᱟᱹᱛᱤᱨ ᱛᱮᱦᱮᱧ ᱱᱤᱲᱚᱜᱤᱨᱤ ᱥᱚᱵ ᱠᱚᱞᱮᱠᱴᱚᱨ ᱚᱯᱷᱤᱥ ᱟᱨ BDO office ᱯᱮ ᱦᱮᱡ ᱞᱮᱱᱟ᱾ ᱟᱪᱪᱷᱟ, ᱟᱪᱪᱷᱟ, ᱟᱪᱪᱷᱟ᱾ ᱟᱹᱵᱤᱱᱟᱜ ᱩᱯᱨᱩᱢ ᱞᱟᱹᱭ ᱵᱤᱱ ᱥᱮ᱾ ᱵᱚᱱᱢᱟᱲᱤ ᱥᱚᱨᱮᱱ᱾ ᱴᱚᱞᱟ ᱫᱚ ᱦᱩᱭᱩᱜ ᱠᱟᱱᱟ ᱯᱚᱴᱚᱢᱰᱤ᱾ ᱚᱠᱟ ᱯᱚᱧᱪᱟᱭᱮᱛ? ᱯᱤᱴᱷᱟᱦᱟᱛᱟ ᱯᱚᱧᱪᱟᱭᱮᱛ᱾ ᱟᱪᱪᱷᱟ, ᱟᱯᱮ ᱛᱮᱦᱮᱧ ᱱᱚᱰᱮ ᱥᱚᱵ ᱠᱚᱞᱮᱠᱴᱚᱨ ᱚᱯᱷᱤᱥ ᱪᱮᱫ ᱠᱷᱟᱹᱛᱤᱨ ᱯᱮ ᱦᱮᱡ ᱞᱮᱱᱟ ᱟᱨ BDO office ᱱᱤᱲᱚᱜᱤᱨᱤ ᱪᱮᱫᱟᱜ ᱯᱮ ᱦᱮᱡ ᱞᱮᱱᱟ, ᱞᱟᱹᱭ ᱵᱤᱱ ᱥᱮ? ᱦᱮᱡ ᱞᱮᱱᱟᱞᱮ BDO ᱟᱨ ᱥᱚᱵ ᱠᱚᱞᱮᱠᱴᱚᱨ ᱚᱯᱷᱤᱥ ᱫᱚ ᱤᱱᱫᱤᱨᱟ ᱟᱵᱟᱥ ᱚᱲᱟᱜ ᱞᱮ ᱧᱟᱢ ᱞᱮᱫ ᱫᱚ, ᱚᱱᱟ ᱠᱷᱟᱹᱛᱤᱨ ᱞᱮ ᱦᱮᱡ ᱞᱮᱱ ᱛᱟᱦᱮᱸᱫ᱾ ᱪᱮᱫ ᱪᱤᱠᱟᱹ ᱟᱠᱟᱱᱟ ᱤᱱᱫᱤᱨᱟ ᱟᱵᱟᱥ ᱚᱲᱟᱜ? ᱤᱱᱫᱤᱨᱟ ᱟᱵᱟᱥ ᱚᱲᱟᱜ ᱟᱫᱚ ᱱᱚᱜᱼᱚ ᱱᱚᱝᱠᱟ ᱟᱞᱮ ᱚᱲᱟᱜ ᱠᱚ ᱵᱟᱞᱮ ᱛᱮᱭᱟᱨ ᱫᱟᱲᱮᱭᱟᱜ ᱠᱟᱱᱛᱮ ᱠᱚᱱᱴᱨᱟᱠᱴ ᱞᱮ ᱮᱢᱟᱫ ᱠᱚ ᱛᱟᱦᱮᱸᱫ᱾ ᱟᱨ ᱤᱱᱟᱹ ᱯᱚᱨᱮ ᱢᱮᱛᱟᱜ ᱞᱮ, "ᱱᱤᱱ 30,000 ᱠᱟᱛᱮ ᱯᱩᱭᱥᱟᱹ ᱤᱢᱟᱹᱧ ᱯᱮ, ᱵᱮᱥ ᱧᱚᱜ ᱚᱲᱟᱜ ᱤᱧ ᱛᱮᱭᱟᱨ ᱧᱚᱜ ᱟᱯᱮᱭᱟ᱾ ᱟᱯᱮ ᱵᱟᱯᱮ ᱛᱮᱭᱟᱨ ᱫᱟᱲᱮᱭᱟᱜᱼᱟ, ᱵᱤᱞ ᱦᱚᱸ ᱵᱟᱯᱮ ᱧᱟᱢ ᱫᱟᱲᱮᱭᱟᱜᱼᱟ, ᱤᱧ ᱫᱚ ᱞᱚᱜᱚᱱᱤᱧ ᱵᱤᱞ ᱟᱯᱮᱭᱟ᱾" ᱟᱪᱪᱷᱟ, ᱛᱟᱨ ᱢᱟᱱᱮ ᱥᱚᱨᱠᱟᱨᱤ ᱯᱩᱭᱥᱟᱹ ᱵᱟᱫ ᱟᱨᱦᱚᱸ 30,000 ᱴᱟᱠᱟ ᱯᱮ ᱚᱫᱷᱤᱠᱟ ᱞᱮ ᱮᱢ ᱠᱟᱣᱫᱮᱭᱟ᱾ ᱮᱢ ᱠᱟᱣᱫᱮᱭᱟ᱾ ᱟᱫᱚ ᱪᱮᱫ ᱪᱤᱠᱟᱹ ᱟᱠᱟᱱᱟ? ᱟᱫᱚ ᱚᱲᱟᱜ ᱠᱚ ᱠᱚᱵᱟᱲ ᱠᱚ ᱡᱷᱚᱨᱠᱟ ᱠᱚ ᱵᱟᱭ ᱞᱟᱜᱟᱣ ᱟᱠᱟᱫ ᱞᱮᱭᱟ, ᱚᱱᱠᱟ ᱜᱮ ᱪᱮᱫ ᱞᱮᱠᱟᱭ ᱛᱮᱭᱟᱨ ᱟᱠᱟᱫ ᱞᱮᱭᱟ ᱤᱱᱠᱟᱹ ᱨᱮᱜᱮ ᱚᱛ ᱠᱚᱨᱮ ᱞᱮ ᱜᱤᱛᱤᱡ ᱠᱟᱱᱟ᱾ ᱟᱫᱚ ᱟᱪᱪᱷᱟ, ᱯᱷᱟᱭᱱᱟᱞ ᱵᱤᱞ ᱫᱚ BDO office ᱠᱷᱚᱱ ᱠᱚᱨᱟᱣ ᱠᱟᱛᱮ ᱤᱫᱤ ᱟᱠᱟᱫᱼᱟ? ᱦᱚᱸ, ᱤᱫᱤ ᱟᱠᱟᱫᱼᱟ ᱚᱱᱟ ᱫᱚ᱾ ᱱᱤᱛ ᱦᱟᱹᱨᱤᱡ ᱦᱚᱸ ᱠᱚᱢᱯᱞᱤᱴ ᱫᱚ ᱵᱟᱭ ᱠᱚᱢᱯᱞᱤᱴ ᱟᱯᱮ ᱠᱟᱱᱟ? ᱡᱮ ᱚᱱᱠᱟ ᱨᱮᱜᱮ, ᱢᱟᱱᱮ ᱱᱚᱣᱟ ᱫᱚ ᱛᱤᱱᱟᱹᱝ ᱫᱤᱱ ᱜᱟᱱ ᱦᱩᱭᱱᱟ ᱱᱚᱝᱠᱟ ᱯᱷᱟᱭᱱᱟᱞ ᱵᱤᱞ ᱩᱴᱷᱟᱹᱣ ᱠᱟᱛᱮ? ᱦᱮᱸ? 2 ᱵᱚᱪᱷᱚᱨ ᱜᱟᱱ ᱦᱩᱭᱱᱟ ᱱᱚᱣᱟ ᱫᱚ᱾ ᱢᱟᱱᱮ ᱯᱷᱟᱭᱱᱟᱞ ᱵᱤᱞ ᱩᱴᱷᱟᱹᱣ ᱠᱟᱛᱮ 2 ᱵᱚᱪᱷᱚᱨ ᱦᱩᱭᱱᱟ, ᱠᱚᱵᱟᱴ ᱡᱷᱚᱨᱠᱟ ᱵᱟᱝ ᱞᱟᱜᱟᱣ ᱟᱠᱟᱱ ᱜᱮᱭᱟ, ᱮᱠᱥᱴᱨᱟ 30-40 ᱦᱟᱡᱟᱨ ᱴᱟᱠᱟ ᱤᱫᱤ ᱟᱠᱟᱫᱼᱟ᱾ ᱟᱫᱚ ᱚᱱᱟ ᱠᱷᱟᱹᱛᱤᱨ ᱱᱟᱦᱟᱜ ᱥᱚᱵ ᱠᱚᱞᱮᱠᱴᱚᱨ ᱚᱯᱷᱤᱥ ᱟᱨ BDO office ᱯᱮ ᱦᱮᱡ ᱞᱮᱱᱟ? ᱦᱳᱭ᱾ ᱟᱪᱪᱷᱟ, ᱥᱚᱵ ᱠᱚᱞᱮᱠᱴᱚᱨ ᱫᱚ ᱪᱮᱫ ᱮ ᱞᱟᱹᱭᱟᱫ ᱯᱮᱭᱟ? ᱟᱫᱚ ᱞᱟᱹᱭᱮᱫ ᱞᱮᱭᱟ 7 ᱫᱤᱱ ᱵᱷᱤᱛᱤᱨ ᱨᱮ ᱤᱱᱠᱩᱣᱟᱨᱤ ᱵᱷᱮᱡᱟ ᱠᱚᱣᱟ, ᱟᱫᱚ ᱤᱱᱟᱹ ᱵᱷᱤᱛᱤᱨ ᱡᱩᱫᱤ ᱵᱟᱝ ᱦᱩᱭᱩᱜᱼᱟ, ᱟᱫᱚ ᱪᱮᱫ ᱦᱩᱭᱩᱜᱼᱟ ᱱᱟᱦᱟᱜ, ᱚᱱᱟ ᱫᱚ ᱟᱞᱮ ᱫᱚ ᱪᱮᱫ ᱞᱮᱠᱟ ᱛᱮᱞᱮ ᱵᱟᱲᱟᱭᱟ? ᱛᱚ ᱢᱟᱱᱮ ᱡᱩᱫᱤ ᱵᱟᱝ ᱦᱩᱭᱩᱜᱼᱟ, ᱢᱮᱱᱠᱷᱟᱱ ᱫᱚ ᱛᱚᱛᱷᱟᱯᱤ ᱟᱯᱮ ᱡᱮ ᱱᱩᱱᱟᱹᱝ ᱦᱚᱲ ᱯᱮ ᱦᱮᱡ ᱟᱠᱟᱱᱟ, ᱱᱚᱜᱼᱚᱭ ᱯᱮ ᱧᱮᱞᱚᱜ ᱠᱟᱱᱟ, ᱟᱪᱪᱷᱟ, ᱪᱮᱫ ᱯᱮ ᱪᱤᱠᱟᱹᱭᱟ ᱢᱮᱱᱛᱮ ᱟᱯᱮ ᱯᱮ ᱯᱚᱫᱚᱠᱷᱮᱯ ᱪᱮᱫ ᱯᱮ ᱦᱟᱛᱟᱣᱟ ᱢᱮᱱᱛᱮ ᱯᱮ ᱢᱚᱱᱮ ᱟᱠᱟᱫᱼᱟ? ᱟᱫᱚ ᱯᱚᱫᱚᱠᱷᱮᱯ ᱫᱚᱞᱮ ᱦᱟᱛᱟᱣ ᱟᱠᱟᱫᱼᱟ, ᱟᱫᱚ ᱥᱚᱲᱚᱠ ᱨᱮ ᱫᱩᱲᱩᱵ ᱠᱟᱛᱮ ᱜᱟᱹᱰᱤ ᱢᱚᱴᱚᱨ ᱞᱮ ᱟᱠᱚᱴᱟ ᱟᱫᱚ᱾ ᱟᱪᱪᱷᱟ, ᱟᱪᱪᱷᱟ᱾ ᱛᱟᱦᱚᱞᱮ ᱥᱴᱨᱟᱭᱤᱠ ᱟᱞᱮ ᱟᱫᱚ᱾ ᱥᱴᱨᱟᱭᱤᱠ ᱯᱮ ᱢᱚᱛᱚ ᱟᱠᱟᱫ, ᱡᱩᱫᱤ 7 ᱫᱤᱱ ᱵᱷᱤᱛᱨᱤ ᱨᱮ ᱤᱱᱠᱩᱣᱟᱨᱤ ᱠᱟᱛᱮ ᱱᱚᱣᱟ ᱦᱚᱸ ᱪᱮᱫ ᱯᱚᱫᱚᱠᱷᱮᱯ ᱵᱟᱝ ᱦᱟᱛᱟᱣᱟ, ᱛᱚᱵᱮ ᱠᱷᱟᱱ ᱨᱟᱥᱛᱟ ᱨᱳᱠ ᱟᱨ ᱵᱟᱝ ᱥᱴᱨᱟᱭᱤᱠ ᱯᱮ ᱢᱚᱱᱮ ᱟᱠᱟᱫᱼᱟ᱾ ᱦᱚᱸ᱾ ᱟᱪᱪᱷᱟ, ᱟᱹᱰᱤ ᱟᱹᱰᱤ ᱥᱟᱨᱦᱟᱣ ᱠᱟᱛᱷᱟ ᱛᱚᱵᱮ᱾